ᱢᱟᱱᱪᱟᱱ ᱦᱟᱸᱥᱫᱟ ᱢᱟᱯᱟᱱᱡᱤ ᱤᱭᱩᱴᱤᱭᱩᱵᱽ ᱪᱮᱱᱮᱞ ᱨᱮ ᱥᱟᱹᱜᱩᱱ ᱫᱟᱨᱟᱢ ᱛᱟᱦᱮᱱ ᱠᱟᱱᱟ᱾ ᱤᱧ ᱜᱮ ᱢᱟᱱᱪᱟᱱ ᱦᱟᱸᱥᱫᱟ ᱢᱟᱯᱟᱱᱡᱤ, ᱪᱤᱛᱨᱤᱜᱩᱴᱩ ᱵᱷᱚᱜᱽᱱᱟᱰᱤ, ᱵᱟᱲᱦᱮᱛ, ᱥᱟᱱᱛᱟᱞ ᱯᱟᱨᱜᱟᱱᱟ, ᱡᱷᱟᱲᱠᱷᱚᱸᱰ᱾ ᱵᱷᱚᱜᱽᱱᱟᱰᱤ ᱧᱩᱛᱩᱢ ᱧᱩᱢ ᱞᱮᱠᱷᱟᱱ ᱜᱮ ᱢᱚᱱᱮ ᱡᱤᱣᱤ ᱫᱩᱞ ᱫᱩᱞᱟᱹᱜᱼᱟ, ᱩᱭᱦᱟᱹᱨ ᱜᱚᱫᱚᱜᱼᱟ ᱵᱤᱨ ᱵᱟᱱᱴᱟ ᱥᱤᱫᱩ ᱠᱟᱹᱱᱦᱩ ᱦᱩᱞ᱾ ᱦᱟᱡᱟᱨ ᱦᱟᱡᱟᱨ ᱦᱚᱲ ᱡᱤᱣᱤ ᱠᱚ ᱟᱞᱟᱭ ᱞᱮᱫᱟ, ᱢᱟᱭᱟᱢ ᱜᱟᱰᱟ ᱟᱹᱛᱩ ᱞᱮᱱᱟ᱾ ᱜᱩᱢᱟᱹᱱᱤ ᱵᱟᱹᱰᱤ ᱜᱟᱰᱟ ᱢᱟᱭᱟᱢ ᱛᱮ ᱛᱚᱦᱮᱞ ᱵᱚᱦᱮᱞ ᱟᱨ ᱜᱟᱵᱟᱣ ᱩᱛᱟᱹᱨ ᱞᱮᱱᱟ᱾ ᱛᱚᱵᱮ ᱦᱩᱞ ᱫᱚ ᱪᱮᱫᱟᱜ? ᱛᱚᱵᱮ ᱦᱩᱞ ᱫᱚ ᱪᱮᱫᱟᱜ? ᱟᱹᱨᱤᱪᱟᱹᱞᱤ, ᱦᱟᱥᱟ ᱵᱷᱟᱥᱟ ᱠᱚᱪᱞᱚᱱ ᱠᱷᱚᱱ, ᱱᱟᱦᱟᱪᱟᱨ ᱠᱷᱚᱱ ᱵᱟᱧᱪᱟᱣ ᱟᱨ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱛᱮ ᱦᱩᱞ ᱫᱚ᱾ ᱢᱟᱹᱦᱤᱛ 19 ᱟᱜᱚᱥᱴ 2022, ᱥᱤᱫᱩ ᱠᱟᱹᱱᱦᱩ ᱢᱩᱨᱢᱩ ᱥᱴᱮᱰᱤᱭᱟᱢ ᱵᱷᱚᱜᱽᱱᱟᱰᱤ ᱨᱮ ᱵᱷᱟᱨᱚᱛ ᱡᱟᱠᱟᱛ ᱥᱟᱱᱛᱟᱞᱤ ᱚᱱᱚᱞᱤᱭᱟᱹ ᱜᱟᱶᱛᱟᱣᱟᱜ ᱪᱟᱸᱜᱟ ᱡᱷᱟᱲᱠᱷᱚᱸᱰ ᱠᱷᱚᱱ, ᱢᱮᱛᱟᱜ ᱢᱮ All India Santali Writer Association Jharkhand Branch ᱟᱜ ᱢᱤᱫ ᱫᱤᱱ ᱡᱤᱜᱟᱹᱥ ᱫᱩᱯᱲᱩᱵ ᱦᱩᱭ ᱥᱟᱹᱛ ᱮᱱᱟ᱾ ᱱᱚᱣᱟ ᱫᱩᱯᱲᱩᱵ ᱨᱮ ᱴᱷᱟᱹᱣᱠᱟᱹᱭᱮᱱᱟ ᱫᱟᱨᱟᱭ ᱠᱟᱱ ᱥᱚᱦᱨᱟᱭ ᱪᱟᱸᱫᱳ ᱢᱟᱹᱦᱤᱛ 30 ᱚᱠᱴᱳᱵᱚᱨ 2022 ᱦᱤᱞᱳᱜ ᱢᱤᱫ ᱚᱱᱚᱞᱤᱭᱟᱹ ᱦᱮᱞᱢᱮᱞ ᱦᱩᱞ ᱫᱤᱥᱚᱢ ᱨᱮᱭᱟᱜ ᱵᱷᱚᱜᱽᱱᱟᱰᱤ ᱟᱹᱛᱩ ᱪᱤᱛᱨᱤᱜᱷᱩᱴᱩ ᱥᱤᱫᱩ ᱠᱟᱹᱱᱦᱩ ᱥᱴᱮᱰᱤᱭᱟᱢ ᱵᱷᱚᱜᱽᱱᱟᱰᱤ ᱵᱟᱲᱦᱮᱛ ᱨᱮ ᱦᱩᱭᱩᱜᱼᱟ᱾ ᱢᱮᱱᱮᱫ ᱱᱚᱣᱟ ᱫᱩᱯᱲᱩᱵ ᱨᱮ ᱟᱭᱥᱣᱟ ᱡᱷᱟᱲᱠᱷᱚᱸᱰ ᱵᱨᱟᱧᱪ ᱨᱮᱱ ᱫᱤᱥᱩᱣᱟᱹ ᱠᱚ ᱟᱨ ᱵᱟᱝ ᱥᱟᱱᱛᱟᱞ ᱯᱟᱨᱜᱟᱱᱟ ᱡᱳᱱᱟᱞ ᱟᱭᱥᱣᱟ ᱨᱮᱱ ᱫᱤᱥᱩᱣᱟᱹ ᱠᱚ ᱥᱮᱴᱮᱨ ᱞᱮᱱᱟ᱾ ᱯᱟᱨᱥᱮᱛ ᱡᱷᱟᱲᱠᱷᱚᱸᱰ ᱵᱨᱟᱧᱪ ᱨᱤᱱᱤᱡ ᱢᱮᱛᱟᱜ ᱢᱮ ᱯᱨᱮᱥᱤᱰᱮᱱᱴ ᱢᱟᱱ ᱢᱟᱱᱤᱠ ᱦᱟᱸᱥᱫᱟ, ᱥᱩᱛᱨᱮᱛ ᱢᱟᱱ ᱥᱩᱫᱷᱤᱨ ᱪᱚᱱᱫᱨᱚ ᱢᱩᱨᱢᱩ, ᱡᱚᱜᱽ ᱥᱩᱛᱨᱮᱛ ᱢᱟᱱ ᱢᱟᱱᱪᱟᱱ ᱦᱟᱸᱥᱫᱟ, ᱥᱟᱞᱟᱠᱟᱨ ᱵᱷᱩᱡᱚᱝᱜᱚ ᱴᱩᱰᱩ, ᱟᱥᱮᱠᱟ ᱡᱷᱟᱲᱠᱷᱚᱸᱰ ᱵᱨᱟᱧᱪ ᱨᱮᱱ ᱯᱟᱨᱥᱮᱛ ᱢᱟᱱ ᱥᱩᱵᱷᱟᱥ ᱢᱟᱱᱰᱤ, ᱟᱭᱥᱣᱟ ᱥᱟᱱᱛᱟᱞ ᱯᱟᱨᱜᱟᱱᱟ ᱡᱳᱱᱟᱞ ᱯᱟᱨᱥᱮᱛ ᱢᱟᱱ ᱱᱟᱡᱤᱨ ᱦᱮᱢᱵᱨᱚᱢ, ᱥᱩᱛᱨᱮᱛ ᱥᱩᱥᱤᱞ ᱦᱟᱸᱥᱫᱟ, ᱠᱟᱹᱣᱰᱤ ᱡᱚᱜᱟᱲᱤᱭᱟᱹ ᱢᱟᱱ ᱴᱮᱠᱞᱟᱞ ᱢᱟᱨᱟᱱᱰᱤ ᱮᱢᱟᱱ ᱠᱚ ᱛᱟᱦᱮᱸ ᱠᱟᱱᱟ᱾ ᱱᱚᱣᱟ ᱫᱩᱯᱲᱩᱵ ᱨᱮ ᱠᱷᱟᱥ ᱱᱮᱣᱛᱟ ᱯᱮᱲᱟ ᱢᱟᱱ ᱪᱩᱸᱰᱟᱹ ᱥᱚᱨᱮᱱ ᱥᱤᱯᱟᱹᱦᱤ, ᱱᱟᱢᱡᱟᱫᱤ ᱥᱟᱱᱛᱟᱞᱤ ᱚᱱᱚᱞᱤᱭᱟᱹ, ᱵᱤᱨ ᱵᱟᱱᱴᱟ ᱥᱤᱫᱩ ᱠᱟᱹᱱᱩ ᱜᱷᱟᱨᱚᱸᱡᱽ ᱨᱮᱱ ᱵᱚᱝᱥᱚᱫᱷᱚᱨ ᱢᱟᱱ ᱢᱚᱱᱰᱚᱞ ᱢᱩᱨᱢᱩ ᱛᱤᱠᱤᱱ ᱠᱤᱱ ᱛᱟᱦᱮᱸ ᱠᱟᱱᱟ᱾ ᱢᱟᱱ ᱯᱮᱲᱟ ᱞᱮᱠᱟᱛᱮ ᱢᱟᱱ ᱡᱤᱞᱟ ᱯᱚᱨᱤᱥᱚᱫ ᱨᱟᱹᱥᱤᱭᱟᱹ ᱵᱟᱲᱦᱮᱛ ᱯᱚᱥᱪᱤᱢᱤ ᱠᱷᱚᱱ ᱢᱟᱱ ᱡᱮᱴᱷᱟ ᱢᱩᱨᱢᱩ ᱛᱟᱦᱮᱸ ᱠᱟᱱᱟ᱾ ᱢᱟᱲᱟᱝᱤᱡ ᱯᱚᱱᱚᱛ ᱫᱚᱨᱵᱟᱨᱤᱭᱟᱹ ᱢᱮᱛᱟᱜ ᱢᱮ ᱮᱠᱥ ᱮᱢᱮᱞᱮ ᱨᱮᱱ ᱦᱚᱯᱚᱱ ᱢᱟᱱᱚᱛᱟᱱ ᱮᱠᱥ ᱮᱢᱮᱞᱮ ᱢᱟᱱ ᱵᱚᱸᱜᱟ ᱛᱟᱞᱟ ᱢᱟᱹᱥᱤ ᱥᱚᱨᱮᱱ ᱨᱮᱱ ᱦᱚᱯᱚᱱ ᱢᱟᱱ ᱱᱤᱞᱩ ᱥᱚᱨᱮᱱ ᱦᱚᱸ ᱱᱚᱣᱟ ᱫᱩᱯᱲᱩᱵ ᱨᱮ ᱥᱮᱴᱮᱨ ᱞᱮᱱᱟ᱾ ᱟᱹᱰᱤ ᱨᱟᱹᱥᱠᱟᱹ ᱥᱟᱞᱟᱜ ᱱᱚᱣᱟ ᱵᱟᱰᱟᱭ ᱦᱚᱪᱚ ᱦᱩᱭᱩᱜ ᱠᱟᱱᱟ ᱡᱮ ᱱᱚᱣᱟ ᱪᱩᱢᱠᱟᱹᱜ ᱫᱩᱯᱲᱩᱵ ᱨᱮᱭᱟᱜ ᱠᱷᱟᱥ ᱚᱡᱮ ᱥᱮ ᱡᱚᱥ ᱫᱚ ᱚᱱᱚᱞᱤᱭᱟᱹ ᱦᱮᱞᱢᱮᱞ ᱨᱮ ᱱᱳᱰᱟᱞ ᱡᱳᱱᱟᱞ ᱚᱨᱜᱟᱱᱟᱭᱡᱮᱥᱚᱱ ᱠᱚᱢᱤᱴᱤ ᱥᱟᱯᱲᱟᱣ, ᱥᱟᱵ ᱫᱟᱵ ᱟᱨ ᱫᱟᱨᱟᱭ ᱠᱟᱱ ᱠᱟᱹᱢᱤ ᱦᱚᱨᱟ ᱵᱟᱠᱷᱨᱟ ᱛᱮᱜᱮ᱾ ᱴᱷᱟᱹᱣᱠᱟᱹᱭᱮᱱᱟ ᱡᱳᱱᱟᱞ ᱠᱚᱢᱤᱴᱤ ᱨᱮᱱ ᱯᱨᱮᱥᱤᱰᱮᱱᱴ ᱞᱮᱠᱟᱛᱮ ᱢᱟᱱ ᱢᱚᱱᱰᱚᱞ ᱢᱩᱨᱢᱩ, ᱥᱮᱠᱨᱮᱴᱟᱨᱤ ᱢᱟᱱ ᱱᱤᱞᱩ ᱥᱚᱨᱮᱱ, ᱴᱨᱮᱡᱟᱨᱟᱨ ᱢᱟᱱ ᱢᱟᱪᱮᱛ ᱥᱩᱨᱮᱥ ᱢᱩᱨᱢᱩ ᱛᱮᱠᱚ ᱠᱚ ᱦᱩᱫᱟᱹ ᱠᱮᱫ ᱠᱚᱣᱟ᱾ ᱤᱱᱟᱹ ᱠᱟᱛᱮ ᱱᱟᱯᱟᱭ ᱛᱮ ᱦᱩᱭᱩᱜ ᱞᱟᱹᱜᱤᱫ ᱪᱟᱸᱜᱟ ᱭᱟ ᱩᱯ ᱠᱚᱢᱤᱴᱤ ᱦᱚᱸ ᱵᱮᱱᱟᱣ ᱮᱱᱟ᱾ ᱱᱚᱣᱟ ᱫᱩᱯᱲᱩᱵ ᱨᱮ ᱱᱟᱹᱴᱩᱣᱟᱹ ᱦᱟᱸᱥᱫᱟ, ᱢᱟᱱ ᱵᱟᱵᱩᱞᱟᱞ ᱦᱟᱸᱥᱫᱟ, ᱢᱟᱱ ᱥᱚᱨᱚᱵᱷ ᱢᱩᱨᱢᱩ, ᱢᱟᱱ ᱢᱟᱦᱟᱫᱮᱣ ᱢᱩᱨᱢᱩ, ᱢᱟᱱ ᱞᱟᱠᱷᱤᱨᱟᱢ ᱠᱤᱥᱠᱩ, ᱥᱩᱱᱫᱚᱨᱞᱟᱞ ᱥᱚᱨᱮᱱ, ᱢᱟᱱ ᱵᱟᱫᱮᱱ ᱢᱩᱨᱢᱩ, ᱱᱤᱢᱟᱭ ᱪᱚᱱᱫᱨᱚ ᱢᱩᱨᱢᱩ, ᱥᱟᱦᱮᱵᱽ ᱨᱟᱢ ᱵᱮᱥᱨᱟ, ᱵᱚᱰᱚ ᱴᱩᱰᱩ, ᱞᱟᱠᱷᱤᱨᱟᱢ ᱠᱤᱥᱠᱩ, ᱢᱳᱦᱚᱱ ᱦᱮᱢᱵᱨᱚᱢ, ᱜᱩᱞᱩ ᱦᱮᱢᱵᱨᱚᱢ, ᱜᱩᱨᱩᱫᱮᱵᱽ ᱦᱮᱢᱵᱨᱚᱢ, ᱨᱟᱡᱟ ᱦᱟᱸᱥᱫᱟ, ᱢᱚᱱᱳᱡᱽ ᱢᱩᱨᱢᱩ, ᱥᱩᱨᱮᱱᱫᱨᱚ ᱵᱟᱥᱠᱮ, ᱢᱟᱱᱡᱷᱚ ᱥᱚᱨᱮᱱ, ᱫᱤᱯᱚᱠ ᱢᱩᱨᱢᱩ ᱠᱚ ᱛᱟᱦᱮᱸ ᱠᱟᱱᱟ᱾ ᱱᱚᱣᱟ ᱫᱩᱯᱲᱩᱵ ᱢᱟᱲᱟᱝ ᱨᱮ ᱵᱤᱨ ᱵᱟᱱᱴᱟ ᱥᱤᱫᱚ ᱠᱟᱹᱱᱦᱩ ᱯᱟᱨᱠ ᱨᱮ ᱢᱮᱱᱟᱜ ᱠᱤᱱ ᱵᱤᱨ ᱵᱟᱱᱴᱟ ᱪᱟᱸᱫᱽ ᱵᱷᱟᱭᱨᱳ ᱥᱤᱱᱟᱹᱢ ᱢᱩᱴᱷᱟᱹᱱ ᱨᱮ ᱵᱚᱸᱜᱟ ᱵᱩᱨᱩ ᱟᱹᱰᱤ ᱱᱟᱯᱟᱭ ᱛᱮ ᱥᱟᱹᱛ ᱮᱱᱟ᱾ ᱡᱚᱦᱟᱨ ᱟᱨ ᱟᱥᱤᱨᱵᱟᱫᱽ ᱡᱚᱛᱚ ᱨᱟᱹᱥᱤᱭᱟᱹ ᱠᱚ ᱦᱟᱛᱟᱣ ᱠᱮᱫᱟ᱾ ᱟᱨ ᱱᱚᱣᱟ ᱥᱟᱶ ᱛᱮᱜᱮ ᱤᱧ ᱢᱟᱱᱪᱟᱱ ᱦᱟᱸᱥᱫᱟ ᱢᱟᱯᱟᱱᱡᱤ, ᱡᱩᱫᱤ ᱤᱭᱩᱴᱤᱭᱩᱵ ᱵᱟᱯᱮ ᱥᱟᱵᱥᱠᱨᱟᱭᱤᱵ ᱠᱟᱜ ᱠᱷᱟᱡ, ᱱᱮᱦᱚᱨ ᱛᱟᱦᱮᱱ ᱠᱟᱱᱟ, ᱥᱟᱵᱥᱠᱨᱟᱭᱤᱵ ᱯᱮ᱾ ᱟᱨ ᱱᱚᱝᱠᱟᱱ ᱦᱩᱞ, ᱥᱟᱶᱦᱮᱫ, ᱟᱹᱨᱤᱪᱟᱹᱞᱤ ᱵᱟᱧᱪᱟᱣ ᱞᱟᱹᱜᱤᱫ ᱱᱚᱣᱟ ᱪᱮᱱᱮᱞ ᱮ ᱠᱟᱹᱢᱤᱭᱟ᱾ ᱡᱚᱦᱟᱨ ᱡᱚᱱᱚᱢ ᱫᱤᱥᱚᱢ, ᱡᱚᱦᱟᱨ ᱵᱷᱚᱜᱽᱱᱟᱰᱤ, ᱡᱚᱦᱟᱨ ᱦᱩᱞ ᱫᱤᱥᱚᱢ, ᱡᱚᱦᱟᱨ ᱟᱭᱥᱣᱟ, ᱡᱚᱦᱟᱨ ᱡᱚᱛᱚ ᱢᱟᱱᱚᱛ ᱵᱚᱭᱦᱟ ᱠᱚ᱾